ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱚᱸᱫᱽᱨᱚ ᱵᱞᱚᱜ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨᱚᱜ ᱠᱟᱱᱟ ᱛᱟᱵᱚᱱ᱾ ᱱᱤᱛᱚᱜ ᱱᱟᱦᱟᱜ ᱞᱤᱧ ᱥᱮᱱᱚᱜ ᱠᱟᱱᱟ ᱛᱟᱵᱚᱱ ᱡᱟᱦᱟᱸ ᱪᱮ ᱚᱞᱪᱤᱠᱤ ᱮᱠᱡᱟᱢ ᱱᱟᱦᱟᱜ ᱛᱟᱵᱚᱱ, ᱴᱷᱤᱠ ᱜᱮᱭᱟ, ᱧᱮᱞᱮᱫᱼᱟ ᱱᱟᱦᱟᱜ ᱟᱵᱚ ᱛᱤᱱᱟᱹᱜ ᱜᱟᱱ ᱪᱮᱛᱮᱫᱤᱭᱟᱹ ᱠᱚ ᱱᱟᱦᱟᱜ ᱠᱚ ᱮᱢᱮᱫᱼᱟ ᱛᱟᱵᱚᱱ ᱚᱱᱟ ᱮᱠᱡᱟᱢ ᱱᱟᱦᱟᱜ, ᱡᱟᱦᱟᱸ ᱪᱮ ᱱᱚᱣᱟ ᱥᱤᱛᱩᱝ ᱠᱷᱮᱯ ᱵᱤᱱᱤᱰ ᱛᱟᱵᱚᱱ᱾ ᱛᱚ ᱴᱷᱤᱠ ᱜᱮᱭᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱪᱚᱞᱚ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱠᱡᱟᱢ ᱥᱮᱱᱴᱟᱨ ᱥᱮᱫ ᱜᱮ ᱱᱟᱦᱟᱜ ᱵᱚ ᱥᱮᱱ ᱩᱛᱟᱹᱨᱚᱜᱼᱟ᱾ A few moments later. A few moments later. ᱴᱷᱤᱠ ᱜᱮᱭᱟ, ᱮᱦᱚᱵ᱾ ᱴᱷᱤᱠ ᱜᱮᱭᱟ, ᱚᱱᱟ ᱱᱚᱰᱮ ᱠᱞᱟᱥ ᱠᱚ ᱛᱟᱦᱮᱱᱟ ᱱᱚᱰᱮ ᱜᱮ᱾ ᱦᱚᱸ, ᱤᱱᱟᱹᱜ ᱜᱮ᱾ ᱱᱩᱠᱤᱱ ᱫᱚ ᱱᱟᱦᱟᱜ ᱛᱟᱵᱚᱱ ᱡᱟᱦᱟᱸ ᱪᱮ ᱨᱟᱭᱨᱚᱝᱯᱩᱨ, ᱟᱵᱚ ᱨᱟᱭᱨᱚᱝᱯᱩᱨ ᱱᱤᱨᱵᱟᱪᱚᱱ ᱛᱟᱵᱚᱱ ᱱᱩᱠᱤᱱ ᱮᱢᱮᱞᱮ ᱠᱟᱱᱟ ᱠᱤᱱ, ᱱᱟᱣᱟ ᱮᱢᱮᱞᱮ ᱡᱚᱞᱮ ᱱᱟᱭᱮᱠ ᱛᱟᱹᱠᱤᱱ ᱛᱟᱵᱚᱱ᱾ ᱱᱚᱰᱮ ᱱᱟᱦᱟᱜ ᱠᱤᱱ ᱦᱮᱡ ᱥᱮᱴᱮᱨ ᱟᱠᱟᱱᱟ ᱡᱟᱦᱟᱸ ᱪᱮ ᱵᱤᱱᱤᱰ ᱮᱠᱡᱟᱢ ᱴᱷᱮᱱ᱾ ᱡᱚᱛᱚ ᱜᱮ ᱡᱚᱦᱟᱨ᱾ ᱨᱟᱹᱥᱠᱟᱹ ᱪᱮ ᱵᱟᱝᱟ? ᱟᱪᱪᱷᱟ, ᱴᱷᱤᱠ᱾ ᱥᱟᱹᱜᱩᱱ ᱫᱟᱨᱟᱢ ᱵᱟᱯᱮ ᱢᱮᱱ ᱮᱫᱟ? ᱚᱠᱟᱨᱮ ᱤᱭᱟᱹ? ᱟᱪᱪᱷᱟ᱾ ᱛᱤ ᱛᱷᱟᱭᱚ ᱠᱟᱛᱮ᱾ ᱛᱤ ᱛᱷᱟᱭᱚ ᱠᱟᱛᱮ ᱵᱚᱱ ᱥᱟᱹᱜᱩᱱ ᱫᱟᱨᱟᱢ ᱠᱤᱱᱟ᱾ ᱟᱹᱰᱤ ᱟᱹᱰᱤ ᱥᱟᱨᱦᱟᱣ᱾ ᱚᱞ ᱤᱛᱩᱱ ᱟᱥᱲᱟ ᱨᱮᱱ ᱢᱟᱪᱮᱫ ᱢᱟᱪᱮᱛᱟᱹᱱᱤ ᱠᱚ ᱮᱵᱚᱝ ᱚᱱᱟ ᱥᱟᱶᱛᱮ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱠᱚᱢᱤᱴᱤ ᱢᱮᱢᱵᱟᱨᱥ ᱠᱚ, ᱥᱟᱱᱟᱢ ᱠᱚ ᱥᱟᱭ ᱥᱟᱭ ᱡᱚᱦᱟᱨ᱾ ᱱᱮᱥᱟᱜ ᱡᱟᱦᱟᱸ ᱥᱤᱛᱩᱝ ᱠᱷᱮᱯ ᱵᱤᱱᱤᱰ, ᱟᱥᱮᱠᱟ ᱵᱳᱨᱰ ᱠᱷᱚᱱ ᱡᱟᱦᱟᱸ ᱥᱟᱱᱛᱟᱲᱤ ᱵᱤᱱᱤᱰ ᱦᱩᱭᱩᱜ ᱠᱟᱱᱟ, ᱚᱞᱪᱤᱠᱤ ᱵᱤᱱᱤᱰ, ᱱᱚᱣᱟ ᱵᱤᱱᱤᱰ ᱨᱮᱱᱟᱝ ᱢᱟᱱᱮ ᱥᱩᱵᱷᱟᱨᱚᱢᱵᱷᱚ ᱡᱟᱦᱟᱸ ᱠᱚ ᱢᱮᱱᱮᱜᱼᱟ ᱟᱵᱚᱛᱮ, ᱥᱟᱹᱜᱩᱱ ᱩᱰᱷᱟᱹᱣ ᱥᱮ ᱠᱟᱹᱢᱤ ᱦᱚᱨᱟ ᱨᱮ ᱟᱵᱚᱭᱤᱡ ᱱᱟᱣᱟ ᱱᱤᱭᱟᱹ ᱛᱷᱚᱨᱤ ᱱᱚᱜᱼᱚᱭ ᱦᱚᱞᱟ ᱢᱟᱦᱱᱫᱮᱨ ᱜᱮ ᱡᱟᱦᱟᱸ ᱠᱤᱱ ᱵᱮᱱᱟᱣ ᱠᱟᱛᱮ ᱠᱤᱱ ᱦᱮᱡ ᱟᱠᱟᱱ ᱨᱟᱭᱨᱚᱝᱯᱩᱨ ᱮᱥᱮᱢᱵᱞᱤ ᱠᱚᱱᱥᱴᱤᱪᱩᱭᱮᱱᱥᱤ ᱨᱤᱱᱤᱡ ᱮᱢᱮᱞᱮ ᱜᱚᱢᱠᱮ ᱛᱤᱠᱤᱱ ᱫᱟᱫᱟ ᱡᱚᱞᱮᱱ ᱱᱟᱭᱮᱠ ᱛᱤᱠᱤᱱ ᱟᱵᱚ ᱥᱟᱢᱟᱝ ᱛᱮᱠᱤᱱ ᱦᱮᱡ ᱟᱠᱟᱱᱟ᱾ ᱠᱩᱥᱤ ᱛᱚ? ᱛᱤ ᱛᱷᱟᱭᱚ ᱠᱟᱛᱮ ᱵᱚᱱ ᱥᱟᱹᱜᱩᱱ ᱫᱟᱨᱟᱢ ᱠᱤᱱᱟ᱾ ᱯᱟᱞᱮᱱ ᱡᱚᱛᱚ ᱜᱮᱵᱚᱱ ᱩᱨᱩᱢ ᱟᱠᱟᱫ ᱠᱤᱱᱟ᱾ ᱟᱵᱚᱣᱟᱜ ᱡᱟᱦᱟᱸ ᱛᱤᱱᱟᱹᱜ ᱥᱟᱶᱛᱟ ᱨᱮᱱᱟᱜ ᱦᱩᱭᱮᱱ, ᱟᱵᱚ ᱥᱟᱱᱛᱟᱲ ᱥᱚᱢᱟᱡᱽ ᱨᱮᱱᱟᱜ ᱦᱩᱭᱮᱱ, ᱦᱚ ᱥᱚᱢᱟᱡᱽ ᱨᱮᱱᱟᱜ ᱦᱩᱭᱮᱱ, ᱵᱷᱩᱢᱤᱡᱽ ᱥᱚᱢᱟᱡᱽ ᱨᱮᱱᱟᱜ ᱦᱩᱭᱮᱱ, ᱟᱨ ᱵᱟᱝᱢᱟ ᱱᱚᱣᱟ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱜᱮ ᱥᱚᱢᱟᱡᱽ ᱢᱮᱱᱟᱜ, ᱳᱰᱤᱭᱟ ᱥᱚᱢᱟᱡᱽ ᱦᱩᱭᱮᱱ, ᱵᱟᱢᱚᱱ ᱥᱚᱢᱟᱡᱽ ᱦᱩᱭᱮᱱ, ᱪᱮ ᱡᱟᱦᱟᱱᱟᱜ ᱜᱮ, ᱡᱚᱛᱚ ᱥᱚᱢᱟᱡᱽ ᱨᱮ ᱱᱩᱠᱤᱱ ᱥᱚᱢᱯᱨᱩᱠᱛᱚ ᱢᱮᱱᱟᱜ ᱟᱠᱟᱫ ᱠᱤᱱᱟ ᱟᱨ ᱱᱤᱛᱚᱜ ᱦᱚᱸ ᱢᱮᱱᱟᱜ ᱠᱤᱱ ᱜᱮᱭᱟ ᱟᱵᱚ ᱥᱟᱶ᱾ ᱟᱨ ᱱᱩᱠᱤᱱᱟᱜ ᱛᱷᱩᱢ ᱛᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱡᱟᱣ ᱞᱮᱠᱟᱜᱮ ᱨᱚᱢᱚᱡᱽ ᱱᱚᱰᱮ ᱠᱷᱚᱱ ᱪᱮᱛᱮᱫᱤᱭᱟᱹ ᱵᱤᱱᱤᱰᱤᱭᱟᱹ ᱠᱚᱠᱚ ᱚᱰᱚᱠᱚᱜ ᱠᱟᱱᱟ᱾ ᱟᱹᱰᱤ ᱟᱹᱰᱤ ᱥᱟᱨᱦᱟᱣ᱾ ᱱᱚᱣᱟ ᱠᱟᱹᱢᱤ ᱦᱚᱨᱟ ᱨᱮ ᱫᱟᱫᱟ ᱡᱚᱞᱮᱱ ᱵᱟᱨᱫᱟ ᱛᱤᱠᱤᱱᱟᱜ ᱟᱨ ᱵᱟᱝᱢᱟ ᱡᱚᱞᱮᱱ ᱱᱟᱭᱮᱠ ᱛᱤᱠᱤᱱᱟᱜ ᱦᱚᱸ ᱟᱹᱰᱤᱜᱟᱱ ᱚᱵᱚᱫᱟᱱ ᱢᱮᱱᱟᱜᱼᱟ, ᱜᱚᱲᱚ ᱢᱮᱱᱟᱜᱼᱟ᱾ ᱟᱨ ᱛᱮᱦᱮᱧ ᱦᱚᱸ ᱟᱹᱠᱤᱱ ᱟᱵᱚ ᱥᱟᱶ ᱢᱤᱫᱴᱤᱡ ᱡᱚᱲᱟᱣ ᱨᱮᱜᱮ ᱢᱮᱱᱟᱜ ᱟᱠᱟᱫ ᱠᱤᱱᱟ᱾ ᱛᱚ ᱢᱤᱫ ᱵᱟᱨ ᱯᱚᱫ ᱱᱤᱛᱚᱜ ᱚᱠᱛᱚ ᱵᱟᱹᱱᱩᱜ ᱟᱹᱱᱤᱡ, ᱥᱮᱠᱮᱱᱰ ᱥᱤᱴᱤᱝ ᱟᱨᱦᱚᱸ ᱮᱛᱚᱦᱚᱵᱚᱜᱼᱟ ᱱᱟᱦᱟᱜ᱾ ᱱᱤᱛᱚᱜ ᱟᱵᱚ ᱠᱚ ᱵᱤᱱᱤᱰᱤᱭᱟᱹ ᱠᱚ, ᱡᱟᱦᱟᱸ ᱛᱤᱱᱟᱹᱜ ᱮᱠᱡᱟᱢ ᱵᱚᱱ ᱚᱞᱮᱜᱼᱟ, ᱟᱵᱚ ᱠᱚ ᱟᱹᱠᱤᱱ ᱵᱮᱥᱴ ᱚᱯᱷ ᱞᱟᱠ ᱟᱨ ᱵᱟᱝᱢᱟ ᱛᱷᱩᱢ ᱠᱤᱱ ᱮᱢᱟ ᱵᱚᱱᱟ, ᱡᱮᱢᱚᱱ ᱵᱮᱥᱛᱮ ᱱᱮᱥᱟᱜ ᱵᱤᱱᱤᱰ ᱵᱚᱱ ᱚᱞᱟ ᱢᱮᱱᱛᱮ᱾ ᱫᱟᱫᱟ᱾ ᱡᱮᱛᱮ ᱜᱮ ᱫᱩᱞᱟᱹᱲ ᱡᱚᱦᱟᱨ ᱜᱤᱫᱽᱨᱟᱹ ᱠᱚ᱾ ᱱᱚᱣᱟ ᱟᱵᱚ ᱟᱹᱰᱤ ᱵᱟᱹᱭ ᱵᱟᱹᱭ ᱯᱮ ᱡᱚᱦᱟᱨ ᱫᱚ᱾ ᱦᱮᱸ, ᱟᱵᱚ ᱱᱚᱣᱟ ᱟᱹᱰᱤ ᱢᱟᱨᱮ ᱦᱚᱲ ᱠᱟᱱᱟ ᱵᱚᱱ ᱟᱵᱚ ᱫᱚ ᱵᱟᱝ? ᱦᱮᱸ? ᱱᱚᱣᱟ ᱵᱟᱠᱚ ᱢᱮᱱᱟ, ᱨᱚᱲ ᱢᱟ ᱦᱩᱭᱩᱜ ᱜᱮᱭᱟ᱾ ᱱᱚᱣᱟ ᱟᱵᱚ ᱟᱥᱲᱟ ᱨᱤᱱ ᱥᱟᱱᱟᱢ ᱠᱟᱹᱢᱤ ᱠᱤᱭᱟᱹ ᱠᱚᱲᱟ ᱠᱚ, ᱢᱟᱪᱮᱫ ᱠᱚ, ᱢᱟᱪᱮᱛᱟᱹᱱᱤ ᱠᱚ, ᱟᱨ ᱚᱱᱚᱞᱤᱭᱟᱹ ᱠᱚ ᱡᱟᱦᱟᱸ ᱜᱮ ᱛᱮᱦᱮᱧ ᱵᱚᱱ ᱦᱮᱡ ᱥᱮᱴᱮᱨ ᱟᱠᱟᱱᱟ, ᱡᱮᱛᱮ ᱠᱚᱜᱮ ᱛᱮᱦᱮᱧ ᱟᱹᱞᱤᱧᱟᱜ ᱱᱚᱣᱟ ᱫᱚ ᱦᱩᱭᱩᱜ ᱠᱟᱱᱟ ᱯᱨᱚᱛᱷᱚᱢ ᱯᱨᱳᱜᱨᱟᱢ ᱛᱟᱹᱞᱤᱧ, ᱮᱦᱚᱵ ᱯᱨᱳᱜᱨᱟᱢ᱾ ᱱᱚᱣᱟ ᱮᱦᱚᱵ ᱯᱨᱳᱜᱨᱟᱢ ᱨᱮ ᱛᱮᱦᱮᱧ ᱟᱹᱰᱤᱜᱟᱱ ᱯᱨᱳᱜᱨᱟᱢ ᱠᱚ ᱠᱮᱱᱥᱮᱞ ᱠᱟᱛᱮ, ᱦᱚᱞᱟ ᱢᱟᱦᱫᱮᱨ ᱤᱧ ᱞᱟᱹᱭ ᱠᱮᱫ ᱠᱟᱱᱟ, ᱡᱮᱛᱮ ᱯᱨᱳᱜᱨᱟᱢ ᱠᱚ ᱠᱮᱱᱥᱮᱞ ᱠᱟᱛᱮ ᱵᱷᱩᱵᱽᱱᱮᱥᱚᱨ, ᱫᱤᱞᱞᱤ ᱪᱟᱞᱟᱣ ᱨᱮᱭᱟᱜ ᱛᱟᱦᱮᱸ ᱠᱟᱱᱟ ᱯᱨᱳᱜᱨᱟᱢ, ᱚᱱᱟ ᱠᱚᱞᱤᱧ ᱠᱮᱱᱥᱮᱞ ᱠᱮᱜᱼᱟ᱾ ᱱᱚᱰᱮ ᱫᱚᱞᱤᱧ ᱥᱮᱴᱮᱨᱚᱜ ᱜᱮᱭᱟ ᱢᱤᱫ ᱱᱚᱰᱮ᱾ ᱫᱤᱞᱞᱤ ᱢᱟ ᱜᱟᱯᱟ ᱢᱮᱭᱟᱝ ᱜᱮᱵᱚᱱ ᱪᱟᱞᱟᱣ ᱫᱟᱲᱮᱭᱟᱜ ᱜᱮᱭᱟ᱾ ᱟᱫᱚ ᱞᱤᱧ ᱱᱚᱰᱮ ᱞᱤᱧ ᱛᱮᱦᱮᱧ ᱦᱮᱡ ᱥᱮᱴᱮᱨ ᱮᱱᱟ᱾ ᱱᱚᱣᱟ ᱫᱚ ᱟᱵᱚᱣᱟᱜ ᱚᱱᱩᱥᱴᱷᱟᱱ ᱠᱟᱱᱟ, ᱟᱵᱚᱣᱟᱜ ᱵᱷᱟᱥᱟ ᱠᱟᱱᱟ, ᱟᱵᱚᱣᱟᱜ ᱦᱟᱥᱟ ᱠᱟᱱᱟ, ᱟᱵᱚᱣᱟᱜ ᱚᱞ ᱠᱟᱱᱟ, ᱟᱵᱚᱣᱟᱜ ᱚᱞ ᱪᱤᱠᱤ ᱠᱟᱱᱟ᱾ ᱱᱚᱣᱟ ᱦᱤᱥᱟᱹᱵ ᱛᱮ ᱡᱟᱦᱟᱸ ᱢᱤᱫᱴᱤᱡ ᱟᱵᱚ ᱢᱚᱱᱮ ᱵᱷᱤᱛᱨᱤ ᱵᱚᱱ ᱫᱚᱦᱚ ᱟᱠᱟᱫ, ᱡᱟᱦᱟᱸ ᱫᱤᱱ ᱠᱟᱞᱚᱢ ᱡᱟᱦᱟᱸ ᱢᱤᱫᱴᱤᱡ ᱵᱚᱱ ᱠᱚᱢᱤᱴᱢᱮᱱᱴ ᱟᱠᱟᱫ, ᱡᱮ ᱟᱵᱚ ᱵᱷᱚᱸᱡᱽ ᱫᱤᱥᱚᱢ ᱨᱮ 50,000 ᱜᱤᱫᱽᱨᱟᱹ ᱵᱚᱱ ᱚᱞ ᱪᱤᱠᱤ ᱛᱮ ᱮᱠᱡᱟᱢ ᱵᱚᱱ ᱮᱢ ᱦᱚᱪᱚ ᱠᱚᱣᱟ, ᱦᱚᱸ ᱪᱮ ᱵᱟᱝᱟ? ᱱᱚᱣᱟ ᱫᱚ ᱟᱹᱰᱤ ᱢᱟᱨᱟᱝ ᱪᱮᱞᱮᱧᱡᱤᱝ ᱤᱭᱟᱹ ᱠᱟᱱᱟ᱾ ᱟᱹᱞᱤᱧ ᱡᱮᱛᱮ ᱵᱮᱲᱟ ᱱᱚᱣᱟ ᱠᱷᱮᱞ ᱨᱮᱞᱤᱧ ᱟᱬᱜᱚᱭᱮᱱᱟ, ᱱᱚᱣᱟ ᱠᱷᱮᱞ ᱨᱮ ᱟᱹᱛᱩ ᱟᱹᱛᱩ ᱪᱟᱞᱟᱣ ᱠᱟᱛᱮ, ᱫᱩᱣᱟᱹᱨ ᱫᱩᱣᱟᱹᱨ ᱪᱟᱞᱟᱣ ᱠᱟᱛᱮ ᱢᱤᱫᱴᱤᱡ ᱠᱟᱛᱷᱟ ᱜᱮ ᱦᱚᱲᱞᱤᱧ ᱵᱩᱡᱷᱟᱹᱣ ᱟᱠᱟᱫ ᱠᱚᱣᱟ ᱡᱮ ᱟᱹᱞᱤᱧ ᱫᱚ ᱚᱱᱟ ᱚᱱᱩᱥᱴᱷᱟᱱ ᱨᱤᱱᱤᱡ ᱠᱚᱲᱟ ᱠᱟᱱᱟᱞᱤᱧ, ᱨᱮᱸᱜᱮᱡ ᱦᱚᱲ ᱠᱟᱱᱟᱞᱤᱧ᱾ ᱟᱹᱞᱤᱧ ᱠᱟᱹᱢᱤ ᱦᱚᱨ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱟᱫᱚᱨᱥᱚ ᱛᱮ ᱚᱱᱩᱯᱨᱟᱱᱤᱛ ᱠᱟᱛᱮ ᱛᱮᱦᱮᱧ ᱟᱵᱚ ᱡᱟᱦᱟᱸ ᱨᱮᱜᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱥᱴᱮᱪᱩ ᱞᱟᱛᱟᱨ ᱨᱮ ᱵᱚᱦᱚᱜ ᱯᱮ ᱫᱷᱟᱣ ᱞᱤᱧ ᱠᱩᱴᱟᱹᱢ ᱟᱠᱟᱫᱼᱟ᱾ ᱠᱩᱴᱟᱹᱢ ᱠᱩᱴᱟᱹᱢ ᱛᱮ ᱛᱮᱦᱮᱧ ᱱᱤᱱᱟᱹᱜ ᱫᱷᱟᱹᱵᱤᱡ ᱵᱚᱱ ᱥᱮᱴᱮᱨ ᱟᱠᱟᱱᱟ᱾ ᱛᱮᱦᱮᱧ ᱟᱹᱠᱤᱱᱟᱜ ᱟᱥᱤᱨᱵᱟᱫᱽ ᱛᱮ, ᱟᱹᱠᱤᱱᱟᱜ ᱛᱷᱩᱢ ᱛᱮ, ᱟᱹᱠᱤᱱ ᱡᱟᱦᱟᱸ ᱦᱚᱨ ᱠᱤᱱ ᱞᱟᱹᱭ ᱦᱚᱴᱚ ᱟᱠᱟᱫ ᱵᱚᱱᱟ, ᱱᱚᱣᱟ ᱨᱮᱱᱟᱜ ᱯᱨᱚᱪᱟᱨ ᱯᱨᱚᱥᱟᱨ ᱞᱟᱹᱜᱤᱫ ᱛᱮ ᱡᱟᱦᱟᱸ ᱛᱤᱱᱟᱹᱜ ᱦᱩᱭ ᱫᱟᱲᱮᱭᱟᱜᱼᱟ, ᱱᱚᱰᱮ ᱨᱤᱱ ᱢᱟᱪᱮᱫ ᱠᱚ ᱟᱨ ᱵᱟᱝ ᱵᱤᱵᱷᱤᱱᱱᱚ ᱚᱱᱩᱥᱴᱷᱟᱱ ᱨᱮ ᱡᱟᱦᱟᱸ ᱜᱮ ᱢᱮᱱᱟᱜ ᱠᱚᱣᱟ, ᱡᱟᱦᱟᱸ ᱡᱟᱦᱟᱸ ᱡᱟᱭᱜᱟ ᱨᱮ ᱥᱮᱱᱴᱟᱨ ᱦᱩᱭᱩᱜ ᱠᱟᱱᱟ, ᱛᱤᱨᱤᱝ ᱵᱞᱚᱠ ᱦᱩᱭᱱᱟ, ᱵᱚᱦᱚᱲᱫᱟ ᱦᱩᱭᱱᱟ, ᱡᱟᱢᱫᱟ ᱦᱩᱭᱱᱟ, ᱨᱟᱭᱨᱚᱝᱯᱩᱨ ᱦᱩᱭᱱᱟ, ᱵᱤᱡᱟᱛᱚᱲᱟ ᱦᱩᱭᱱᱟ, ᱩᱫᱽᱲᱟ, ᱠᱚᱯᱛᱤᱯᱚᱫᱟ, ᱡᱟᱦᱟᱸ ᱜᱮ ᱦᱩᱭᱱᱟ, ᱡᱮᱛᱮ ᱡᱟᱦᱟᱸᱭᱟᱜ ᱡᱟᱦᱟᱸ ᱡᱟᱭᱜᱟ ᱨᱮ ᱢᱟᱱᱮ ᱚᱱᱠᱟ ᱤᱭᱟᱹ ᱞᱤᱝᱠ ᱢᱮᱱᱟᱜᱼᱟ, ᱟᱹᱞᱤᱧ ᱢᱟ ᱡᱮᱛᱮ ᱡᱟᱭᱜᱟ ᱢᱟ ᱚᱱᱟ ᱢᱟ ᱵᱟᱹᱞᱤᱧ ᱧᱮᱞ ᱟᱠᱟᱫ ᱥᱮ, ᱡᱟᱦᱟᱸᱭᱟᱜ ᱡᱟᱦᱟᱸ ᱡᱟᱭᱜᱟ ᱨᱮ ᱢᱟᱱᱮ ᱥᱚᱢᱯᱚᱨᱠᱚ ᱢᱮᱱᱟᱜᱼᱟ, ᱚᱱᱟ ᱥᱚᱢᱯᱚᱨᱠᱚ ᱥᱟᱞᱟᱜ ᱡᱳᱜᱟᱡᱳᱜᱽ ᱯᱮ᱾ ᱡᱳᱜᱟᱡᱳᱜᱽ ᱠᱟᱛᱮ ᱱᱩᱠᱩ ᱪᱷᱳᱴᱟ ᱢᱟᱢᱚ ᱛᱟᱹᱠᱤᱱ ᱢᱮᱱᱟᱜ ᱠᱤᱱᱟ, ᱞᱚᱠᱷᱢᱚᱬ ᱵᱟᱹᱵᱩ ᱛᱟᱹᱠᱤᱱ ᱢᱮᱱᱟᱜ ᱠᱤᱱᱟ, ᱱᱩᱠᱩ ᱥᱟᱨ ᱛᱟᱠᱚ ᱢᱮᱱᱟᱜ ᱠᱚᱣᱟ, ᱢᱟᱪᱮᱛᱟᱹᱱᱤ ᱠᱚ ᱢᱮᱱᱟᱜ ᱠᱚᱣᱟ, ᱟᱠᱚ ᱥᱟᱞᱟᱜ ᱡᱳᱜᱟᱡᱳᱜᱽ ᱠᱟᱛᱮ ᱡᱚᱛᱚ ᱦᱚᱲ ᱢᱮᱥᱟ ᱠᱟᱛᱮ ᱵᱚᱱ ᱠᱟᱹᱢᱤᱭᱟ᱾ ᱵᱟᱝᱠᱷᱟᱱ ᱱᱚᱣᱟ ᱦᱟᱥᱟ ᱟᱨ ᱵᱷᱟᱥᱟ ᱵᱟᱵᱚᱱ ᱵᱟᱧᱪᱟᱣ ᱫᱟᱲᱮᱭᱟᱜᱼᱟ᱾ ᱱᱤᱛᱚᱜ ᱱᱟᱦᱟᱜ 2024 ᱨᱮ ᱱᱚᱣᱟ ᱟᱵᱚ ᱱᱟᱣᱟ ᱯᱤᱲᱦᱤ ᱢᱮᱱᱟᱜᱼᱟ, ᱱᱚᱣᱟ ᱯᱤᱲᱦᱤ ᱪᱮᱛᱟᱱ ᱨᱮ ᱟᱹᱰᱤᱜᱟᱱ ᱥᱟᱶᱛᱟ ᱨᱮᱱᱟᱜ ᱟᱸᱥ ᱢᱮᱱᱟᱜᱼᱟ, ᱥᱚᱢᱟᱡᱽ ᱢᱤᱫᱴᱤᱡ ᱵᱷᱚᱨᱥᱟᱭ ᱫᱚᱦᱚ ᱟᱠᱟᱫᱟ᱾ ᱱᱚᱣᱟ ᱡᱮᱢᱚᱱ ᱛᱮ ᱡᱚᱛᱚ ᱦᱚᱲ ᱢᱮᱥᱟ ᱠᱟᱛᱮ ᱵᱚᱱ ᱠᱟᱨᱡᱚᱠᱟᱨᱤᱭᱟ, ᱡᱚᱛᱚ ᱦᱚᱲ ᱢᱮᱥᱟ ᱠᱟᱛᱮ᱾ ᱡᱟᱦᱟᱸ ᱟᱵᱚ ᱵᱚᱱ ᱩᱭᱦᱟᱹᱨ ᱟᱠᱟᱫ, ᱛᱮᱦᱮᱧ ᱟᱵᱚ ᱡᱟᱦᱟᱸ ᱢᱮᱱᱟᱜ ᱵᱚᱱᱟ, ᱳᱰᱤᱥᱟ ᱞᱮᱵᱮᱞ ᱨᱮ ᱦᱩᱭᱮᱱ, ᱚᱞ ᱤᱱᱰᱤᱭᱟ ᱞᱮᱵᱮᱞ ᱨᱮ ᱦᱩᱭᱮᱱ, ᱵᱤᱥᱥᱚ ᱫᱚᱨᱵᱟᱨ ᱞᱮᱵᱮᱞ ᱨᱮ ᱦᱩᱭᱮᱱ, ᱱᱚᱣᱟ ᱨᱮᱱᱟᱝ ᱟᱵᱚ ᱯᱨᱚᱪᱟᱨ ᱯᱨᱚᱥᱟᱨ ᱪᱤᱠᱟᱹᱛᱮ ᱵᱚᱱ ᱥᱮᱴᱮᱨᱟ, ᱱᱚᱣᱟ ᱨᱮ ᱟᱵᱚ ᱡᱚᱛᱚ ᱦᱚᱲ ᱛᱮ ᱯᱨᱚᱭᱟᱥ ᱡᱟᱹᱨᱤ ᱫᱚᱨᱠᱟᱨ᱾ ᱟᱹᱞᱤᱧ ᱯᱟᱦᱴᱟ ᱠᱷᱚᱱ ᱡᱟᱦᱟᱸ ᱛᱤᱱᱟᱹᱜ ᱦᱩᱭ ᱫᱟᱲᱮᱭᱟᱜᱼᱟ, ᱟᱹᱞᱤᱧ ᱯᱟᱦᱴᱟ ᱠᱷᱚᱱ ᱡᱟᱦᱟᱸ ᱛᱤᱱᱟᱹᱜ ᱜᱮ ᱦᱩᱭ ᱫᱟᱲᱮᱭᱟᱜᱼᱟ, ᱡᱟᱦᱟᱸ ᱨᱮᱜᱮ ᱯᱮ ᱧᱟᱢ ᱞᱤᱧ, ᱦᱩᱰᱤᱧ ᱦᱩᱰᱤᱧ ᱜᱤᱫᱽᱨᱟᱹ ᱠᱚ, ᱠᱤᱱᱛᱩ ᱱᱚᱣᱟ ᱚᱱᱩᱥᱴᱷᱟᱱ ᱥᱟᱞᱟᱜ ᱡᱚᱲᱟᱣ ᱮ ᱛᱟᱦᱮᱱ ᱢᱟ, ᱦᱟᱥᱟ ᱟᱨ ᱵᱷᱟᱥᱟ ᱥᱟᱞᱟᱜ ᱟᱡᱟᱜ ᱫᱩᱞᱟᱹᱲ ᱛᱟᱦᱮᱱ ᱢᱟ, ᱚᱱᱠᱟᱱ ᱦᱚᱲ ᱡᱟᱦᱟᱸ ᱞᱮᱠᱟᱱ ᱠᱟᱹᱢᱤ ᱫᱟᱭᱤᱛᱛᱚᱭ ᱤᱢᱟᱹᱧᱟ, ᱚᱱᱟ ᱠᱟᱹᱢᱤᱧ ᱠᱚᱨᱟᱣᱟ᱾ ᱚᱱᱟ ᱢᱮᱱᱛᱮ ᱫᱚ ᱵᱟᱝ, ᱡᱟᱦᱟᱸ ᱜᱮ ᱮᱴᱟᱜ ᱤᱭᱟᱹ ᱜᱮ ᱦᱟᱸᱰᱮ ᱱᱟᱰᱮ ᱨᱚᱲᱟᱭ, ᱚᱱᱟ ᱢᱟ ᱵᱟᱵᱚᱱ ᱥᱟᱯᱳᱨᱴᱮᱭᱟ᱾ ᱟᱨ ᱱᱚᱣᱟ ᱟᱹᱞᱤᱧᱟᱜ ᱯᱚᱨᱤᱪᱚᱭ ᱠᱟᱱᱟ᱾ ᱟᱨ ᱱᱚᱣᱟ ᱯᱚᱨᱤᱪᱚᱭ ᱡᱮᱢᱚᱱ ᱛᱮ ᱟᱵᱚ ᱱᱚᱣᱟ ᱵᱤᱫᱩ ᱪᱟᱸᱫᱟᱱ ᱱᱚᱣᱟ ᱟᱥᱲᱟ ᱠᱷᱚᱱ ᱜᱮ ᱟᱹᱞᱤᱧ ᱛᱮ ᱱᱚᱣᱟ ᱞᱤᱧ ᱰᱤᱠᱞᱮᱭᱟᱨ ᱦᱚᱴᱚ ᱠᱟᱜ ᱠᱟᱱᱟ᱾ ᱱᱚᱰᱮᱱ ᱢᱤᱫᱴᱤᱡ ᱠᱚᱢᱤᱴᱤ, ᱢᱤᱫᱴᱤᱡ ᱥᱴᱩᱰᱮᱱᱴ ᱠᱚᱢᱤᱴᱤ ᱢᱤᱫᱴᱤᱡ ᱵᱮᱱᱟᱣ ᱢᱮ᱾ ᱢᱟᱪᱮᱫ ᱠᱚ ᱢᱟᱪᱮᱛᱟᱹᱱᱤ ᱠᱚ ᱢᱮᱱᱟᱜ ᱠᱚᱣᱟ, ᱟᱵᱚ ᱱᱚᱰᱮ ᱫᱚ ᱢᱟᱲᱟᱝ ᱫᱷᱟᱨᱟ ᱠᱟᱱᱟ ᱵᱚᱱ᱾ ᱠᱚᱨᱟᱣ ᱟᱵᱚ ᱡᱟᱦᱟᱸ ᱢᱮᱱᱟᱜ ᱠᱚᱣᱟ, ᱢᱤᱫᱴᱤᱡ ᱵᱟᱨᱭᱟ ᱜᱟᱹᱰᱤ ᱠᱚᱨᱟᱣ ᱯᱮ᱾ ᱢᱤᱫᱴᱤᱡ ᱵᱟᱨᱭᱟ ᱜᱟᱹᱰᱤ ᱠᱚᱨᱟᱣ ᱠᱟᱛᱮ ᱡᱮᱛᱮ ᱟᱥᱲᱟ ᱪᱟᱞᱟᱣ ᱠᱟᱛᱮ ᱩᱱᱠᱩ ᱠᱟᱹᱴᱤᱡ ᱵᱩᱡᱷᱟᱹᱣ ᱧᱚᱜ ᱠᱚᱢᱟ, ᱟᱹᱛᱩ ᱟᱹᱛᱩ ᱪᱟᱞᱟᱣ ᱠᱟᱛᱮ 10 ᱫᱤᱱ ᱠᱚᱱᱴᱤᱱᱤᱭᱩ, ᱢᱟᱱᱮ ᱱᱚᱣᱟ ᱮᱠᱡᱟᱢ ᱪᱟᱵᱟ ᱠᱟᱛᱮ, ᱮᱠᱡᱟᱢ ᱪᱟᱵᱟ ᱠᱟᱛᱮ 10 ᱫᱤᱱ, ᱢᱟᱱᱮ 20, ᱢᱟᱱᱮ ᱱᱚᱛᱮ ᱠᱷᱚᱱ 10ᱴᱤ ᱠᱩᱲᱤ ᱜᱤᱫᱽᱨᱟᱹ, ᱠᱚᱲᱟ ᱜᱤᱫᱽᱨᱟᱹ 10ᱴᱤ ᱪᱟᱞᱟᱣ ᱠᱟᱛᱮ ᱡᱟᱦᱟᱸ ᱜᱮ ᱢᱮᱱᱟᱜᱼᱟ ᱟᱵᱚ ᱥᱟᱱᱛᱟᱲᱤ ᱟᱹᱛᱩ, ᱟᱹᱫᱤᱵᱟᱹᱥᱤ ᱟᱹᱛᱩ, ᱚᱸᱰᱮ ᱟᱱᱰᱟᱨ ᱠᱟᱨᱮᱱᱴ ᱟᱹᱰᱤ ᱜᱟᱱ ᱢᱮᱱᱟᱜᱼᱟ ᱵᱷᱤᱛᱤᱨ ᱨᱮ, ᱴᱟᱴᱠᱟ ᱦᱚᱸ ᱵᱷᱩᱢᱤᱡᱽ ᱦᱚᱸ ᱚᱞᱪᱤᱠᱤ ᱪᱮᱫ ᱨᱮ ᱟᱹᱰᱤ ᱜᱟᱱ ᱤᱱᱴᱟᱨᱮᱥᱴ ᱢᱮᱱᱟᱜᱼᱟ᱾ ᱟᱹᱞᱤᱧ ᱱᱚᱣᱟ ᱨᱮᱭᱟᱜ ᱵᱟᱨᱭᱟ ᱜᱟᱹᱰᱤ ᱠᱚᱨᱟᱣ ᱠᱟᱛᱮ ᱡᱮᱢᱚᱱ ᱟᱵᱚ 100ᱴᱤ ᱟᱹᱛᱩ ᱵᱚᱱ ᱪᱟᱞᱟᱜ ᱢᱟ, 100ᱴᱤ ᱟᱹᱛᱩ ᱯᱨᱟᱭ ᱠᱚᱵᱷᱟᱨᱚᱜᱼᱟ, ᱥᱚᱯᱛᱟᱦᱚ ᱛᱮ ᱢᱟᱱᱮ ᱠᱚᱵᱷᱟᱨᱚᱜᱼᱟ᱾ ᱦᱩᱭ ᱫᱟᱲᱮᱭᱟᱜ ᱠᱷᱟᱱ ᱫᱚ ᱜᱟᱹᱴᱤ ᱦᱟᱱᱟ ᱯᱟᱦᱴᱟ ᱦᱚᱸ ᱯᱟᱨᱚᱢᱚᱜ ᱯᱮ, ᱵᱤᱥᱳᱭ ᱫᱷᱟᱹᱵᱤᱡ ᱦᱚᱸ ᱪᱟᱞᱟᱜ ᱢᱟ, ᱩᱫᱽᱲᱟᱹ ᱫᱷᱟᱹᱵᱤᱡ ᱦᱚᱸ ᱪᱟᱞᱟᱜ ᱢᱟ, ᱡᱟᱦᱟᱸ ᱡᱟᱦᱟᱸ ᱨᱮ ᱟᱵᱚᱣᱟᱜ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱮᱪᱩ ᱢᱮᱱᱟᱜᱼᱟ, ᱚᱸᱰᱮ ᱫᱷᱟᱹᱵᱤᱡ ᱪᱟᱞᱟᱣ ᱠᱟᱛᱮ ᱱᱚᱣᱟ ᱨᱮᱱᱟᱜ ᱯᱨᱚᱪᱟᱨ ᱯᱨᱚᱥᱟᱨ ᱟᱹᱛᱩ ᱟᱹᱛᱩ ᱫᱩᱲᱩᱵ ᱮᱱᱟᱝ ᱢᱮᱱᱟᱜᱼᱟ᱾ ᱚᱱᱟ ᱟᱹᱛᱩ ᱨᱤᱱᱤᱡ ᱢᱟᱹᱡᱷᱤ, ᱢᱟᱹᱡᱷᱤ ᱜᱚᱢᱠᱮ, ᱱᱟᱭᱠᱮ, ᱱᱟᱭᱠᱮ ᱵᱟᱵᱟ ᱥᱟᱞᱟᱜ ᱨᱚᱯᱚᱲ ᱠᱟᱛᱮ, ᱱᱚᱣᱟ ᱫᱚ ᱢᱤᱫᱴᱤᱡ ᱥᱚᱝᱜᱷᱚᱨᱥᱚ ᱠᱟᱱᱟ, ᱟᱱᱫᱳᱞᱚᱱ ᱠᱟᱱᱟ᱾ ᱛᱮᱦᱮᱧ ᱠᱷᱚᱱ ᱱᱚᱣᱟ ᱢᱤᱫᱴᱤᱡ ᱱᱚᱝᱠᱟ ᱢᱤᱫᱴᱤᱡ ᱵᱚᱱ ᱟᱱᱫᱳᱞᱚᱱ ᱵᱚᱱ ᱠᱚᱨᱟᱣᱟ, ᱡᱮᱢᱚᱱ ᱛᱮ ᱟᱵᱚ 2024 ᱡᱟᱦᱟᱸ ᱟᱵᱚ ᱵᱚᱱ ᱚᱱᱟ ᱢᱟᱱᱮ 25 ᱡᱟᱦᱟᱸ ᱵᱚᱱ ᱢᱮᱱ ᱟᱠᱟᱫ, ᱢᱤᱥᱚᱱ ᱡᱟᱦᱟᱸ ᱵᱚᱱ ᱫᱚᱦᱚ ᱟᱠᱟᱫ 100 ᱥᱮᱨᱢᱟ ᱯᱩᱨᱟᱹᱣ ᱛᱮ, ᱮᱱᱠᱷᱟᱱ ᱟᱵᱚ ᱛᱮᱦᱮᱧ ᱠᱷᱚᱱ, ᱱᱤᱛᱚᱜ ᱠᱷᱚᱱ ᱵᱚᱱ ᱠᱟᱹᱢᱤ ᱞᱮᱠᱷᱟᱱ ᱱᱚᱣᱟ ᱫᱚ ᱜᱟᱱᱚᱜᱼᱟ᱾ ᱱᱤᱛᱚᱜ ᱠᱷᱚᱱ ᱡᱮ ᱛᱮᱦᱮᱧ ᱮᱠᱡᱟᱢ ᱪᱟᱵᱟᱭᱮᱱᱟ, 10-15 ᱡᱚᱱ ᱵᱚᱱ ᱪᱟᱞᱟᱣᱮᱱᱟ, ᱵᱟᱭᱤᱠ ᱨᱮ ᱜᱟᱹᱰᱤ ᱵᱚᱱ, ᱢᱟᱱᱮ ᱢᱚᱴᱚᱨ ᱥᱟᱭᱠᱮᱞ ᱥᱩᱱᱩᱢ ᱵᱚᱱ ᱫᱩᱞ ᱠᱮᱜᱼᱟ ᱵᱚᱱ, ᱜᱩᱲᱟᱹ ᱵᱚᱱ ᱪᱟᱞᱟᱣᱮᱱᱟ᱾ ᱱᱚᱣᱟ ᱠᱷᱚᱱ ᱪᱟᱞᱟᱣᱮᱱᱟ ᱵᱚᱱ, ᱵᱷᱚᱨᱚᱢᱰᱤ ᱵᱚᱱ ᱪᱟᱞᱟᱣᱮᱱᱟ᱾ ᱢᱤᱫᱴᱤᱡ ᱢᱮᱥᱮᱡᱽ ᱪᱟᱞᱟᱜ ᱫᱚᱨᱠᱟᱨ, ᱚᱱᱟ ᱱᱩᱠᱩ ᱜᱤᱫᱽᱨᱟᱹ ᱠᱚ ᱦᱮᱡ ᱮᱱᱟ ᱢᱮᱱᱛᱮ᱾ ᱟᱨ ᱱᱚᱰᱮ ᱠᱷᱚᱱ ᱫᱚ ᱚᱱᱟ ᱯᱞᱟᱱᱤᱝ ᱫᱚ ᱢᱟᱱᱮ ᱵᱟᱭ ᱤᱭᱟᱹᱜᱼᱟ᱾ ᱛᱮᱦᱮᱧ ᱴᱷᱟᱹᱣᱠᱟᱹᱭ ᱢᱟ, ᱪᱮᱫ ᱦᱚᱸ ᱵᱟᱝ ᱠᱟᱱᱟ᱾ ᱡᱩᱫᱤ ᱟᱵᱚ ᱦᱟᱥᱟ ᱟᱨ ᱵᱷᱟᱥᱟ ᱪᱮᱛᱟᱱ ᱨᱮ ᱟᱵᱚᱣᱟᱜ ᱫᱩᱞᱟᱹᱲ ᱢᱮᱱᱟᱜᱼᱟ, ᱟᱨ ᱟᱵᱚ ᱯᱚᱱᱰᱤᱛ ᱨᱚᱜᱷᱩᱱᱟᱛᱷ ᱢᱩᱨᱢᱩ ᱱᱤᱡᱮ ᱟᱫᱚᱨᱥᱚ ᱵᱚᱱ ᱢᱟᱱᱟᱣᱮ ᱠᱟᱱ ᱠᱷᱟᱱ ᱫᱚ ᱵᱟᱭ ᱥᱤᱛᱩᱝᱟ, ᱥᱤᱛᱩᱝ ᱵᱟᱹᱪᱩᱜᱼᱟ᱾ ᱮᱱᱠᱷᱟᱱ ᱟᱹᱞᱤᱧ ᱦᱚᱸ ᱥᱤᱛᱩᱝ ᱨᱮ ᱟᱹᱰᱤ ᱡᱳᱨ ᱞᱤᱧ ᱫᱟᱬᱟ ᱟᱠᱟᱫᱟ᱾ ᱢᱤᱫᱴᱤᱡ ᱞᱚᱠᱠᱷᱚ ᱢᱤᱫᱴᱤᱡ ᱢᱮᱱᱟᱜᱼᱟ, ᱥᱚᱝᱜᱷᱚᱨᱥ ᱢᱤᱫᱴᱤᱡ ᱢᱮᱱᱟᱜᱼᱟ, ᱱᱚᱣᱟ ᱞᱚᱠᱠᱷᱚ ᱛᱮᱵᱚᱱ ᱥᱮᱴᱮᱨᱚᱜᱼᱟ ᱢᱮᱱᱛᱮ᱾ ᱮᱱᱠᱷᱟᱱ ᱚᱱᱟᱜᱮ ᱛᱮᱦᱮᱧ ᱡᱩᱫᱤ ᱮᱠᱡᱟᱢ ᱛᱤᱱᱟᱹᱜ ᱵᱟᱡᱮ ᱪᱟᱵᱟᱜ ᱠᱟᱱᱟ? 11:30 ᱵᱟᱡᱮ ᱪᱟᱞᱟᱜ ᱠᱟᱱᱟ, 2 ᱵᱟᱡᱮ, 3 ᱵᱟᱡᱮ 10 ᱡᱚᱱ ᱢᱚᱫᱽᱫᱷᱮ ᱦᱟᱹᱴᱤᱧ ᱦᱟᱹᱴᱤᱧᱚᱜᱼᱟ᱾ ᱛᱮᱦᱮᱧ 10 ᱡᱚᱱ, ᱜᱟᱯᱟ 10 ᱡᱚᱱ, ᱚᱱᱟ ᱢᱮᱥᱮᱡᱽ ᱪᱟᱞᱟᱜᱼᱟ᱾ ᱚᱱᱟ ᱟᱹᱛᱩ ᱨᱤᱱᱤᱡ ᱢᱟᱹᱡᱷᱤ ᱠᱷᱚᱵᱚᱨᱟᱭ ᱮᱢᱟ, ᱱᱟᱭᱠᱮ ᱵᱟᱵᱟ ᱞᱟᱹᱭ ᱟᱢᱟ, ᱚᱸᱰᱮ ᱠᱮ ᱚᱸᱰᱮ ᱜᱤᱫᱽᱨᱟᱹ ᱫᱩᱲᱩᱵ᱾ ᱟᱨ ᱟᱞᱮ ᱡᱟᱦᱟᱸ ᱞᱮᱠᱟ ᱞᱮ ᱢᱮᱱᱟ, ᱵᱮᱠᱛᱚ, ᱢᱟᱱᱮ ᱵᱚᱠᱛᱟ ᱡᱟᱦᱟᱸ ᱞᱮᱠᱟ ᱛᱟᱦᱮᱱ ᱠᱟᱱᱟ, ᱚᱱᱠᱟ ᱟᱯᱮ ᱢᱟᱱ ᱠᱚ ᱱᱚᱣᱟ ᱠᱟᱛᱷᱟ ᱢᱮᱛᱟ᱾ ᱦᱟᱥᱟ ᱟᱨ ᱵᱷᱟᱥᱟ ᱵᱟᱧᱪᱟᱣ ᱨᱮᱱᱟᱜ ᱢᱮᱱᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱟᱵᱚ ᱫᱚ ᱢᱟᱱᱮ ᱵᱚᱱ ᱟᱡᱟᱜ ᱛᱮᱦᱮᱧ ᱯᱚᱨᱤᱪᱚᱭ ᱛᱮᱵᱚᱱ ᱯᱚᱨᱤᱪᱚᱭ ᱟᱠᱟᱱᱟ᱾ ᱚᱱᱟ ᱨᱮᱱᱟᱜ ᱡᱟᱦᱟᱸ ᱛᱤᱱᱟᱹᱜ ᱢᱟᱱᱮ ᱟᱯᱮᱭᱟᱜ ᱟᱵᱚᱥᱭᱚᱠᱚᱛᱟ ᱢᱮᱱᱟᱜᱼᱟ, ᱥᱤᱛᱩᱝ ᱨᱮᱢᱟ ᱵᱟᱭᱤᱠ ᱛᱮ ᱪᱟᱞᱟᱣ ᱢᱩᱥᱠᱤᱞ ᱜᱮᱭᱟ᱾ ᱜᱟᱹᱰᱤ ᱠᱚᱨᱟᱣ ᱯᱮ, ᱵᱟᱨᱭᱟ ᱵᱟᱨᱭᱟ ᱜᱟᱹᱰᱤ ᱠᱚᱨᱟᱣ ᱠᱟᱛᱮ ᱢᱤᱫᱴᱤᱡ ᱠᱚ ᱢᱟᱪᱮᱫ ᱠᱚᱠᱚ ᱪᱟᱞᱟᱜᱼᱟ᱾ ᱛᱮᱦᱮᱧ ᱠᱷᱚᱱ ᱮᱦᱚᱵ ᱢᱟ, ᱛᱮᱦᱮᱧ ᱡᱮᱢᱚᱱ ᱛᱮ ᱟᱵᱚ ᱵᱟᱨᱭᱟ ᱟᱹᱛᱩ ᱠᱚᱵᱷᱟᱨᱚᱜ᱾ ᱜᱟᱯᱟ ᱡᱟᱢᱫᱟ ᱵᱞᱚᱠ ᱪᱟᱞᱟᱜ ᱢᱟ, ᱚᱸᱰᱮ ᱩᱱᱤ ᱢᱟᱹᱡᱷᱤ ᱞᱟᱹᱭ ᱟᱢᱟ, ᱟᱠᱚ ᱠᱚ ᱠᱚᱨᱟᱣ ᱠᱮᱫ ᱵᱟᱠᱚ ᱠᱚᱨᱟᱣ, ᱚᱱᱟ ᱫᱚ ᱟᱞᱟᱜᱽ ᱠᱟᱛᱷᱟ ᱠᱟᱱᱟ᱾ ᱟᱵᱚ ᱠᱚᱨᱟᱣ ᱨᱮᱱᱟᱜ ᱠᱚᱨᱛᱚᱵᱽᱵᱚ ᱢᱮᱱᱟᱜᱼᱟ᱾ ᱱᱚᱣᱟ ᱨᱮᱭᱟᱜ 10 ᱫᱤᱱ, ᱱᱚᱣᱟ ᱟᱵᱚ ᱢᱤᱥᱚᱱ ᱛᱮᱦᱮᱧ ᱠᱷᱚᱱ ᱪᱟᱹᱞᱩᱭ ᱢᱟ᱾ 10 ᱫᱤᱱ᱾ ᱪᱟᱹᱞᱩᱭᱟᱵᱚᱱ ᱛᱚ ᱢᱤᱥᱚᱱ ᱚᱞ ᱪᱤᱠᱤ? ᱜᱚᱢᱠᱮ ᱛᱟᱹᱠᱤᱱ ᱦᱚᱸ ᱱᱚᱝᱠᱟ ᱚᱱᱟ ᱠᱤᱱ ᱞᱟᱹᱭ ᱠᱮᱜᱼᱟ᱾ ᱢᱟᱱᱮ ᱯᱩᱨᱟᱹ ᱢᱟᱱᱮ ᱚᱰᱚᱠ ᱩᱛᱟᱹᱨ ᱞᱮᱱ ᱮᱱᱟᱝ᱾ ᱟᱨ ᱵᱟᱵᱚᱱ ᱚᱰᱚᱠᱚᱜ ᱠᱷᱟᱱ ᱫᱚ ᱵᱟᱭ ᱜᱟᱱᱚᱜᱼᱟ᱾ ᱚᱱᱠᱟ ᱛᱮᱜᱮ ᱢᱟᱱᱮ ᱨᱚᱡᱚ ᱥᱮᱴᱮᱨᱚᱜᱼᱟ, ᱫᱟᱜ ᱫᱤᱱ ᱥᱮᱴᱮᱨᱚᱜᱼᱟ, ᱱᱚᱣᱟ ᱢᱤᱥᱚᱱ ᱛᱟᱵᱚᱱ ᱤᱭᱟᱹᱜᱼᱟ, ᱚᱱᱟ ᱴᱳᱴᱟᱞ ᱱᱚᱣᱟ ᱨᱮᱭᱟᱜ ᱢᱟᱱᱮ ᱜᱨᱩᱯ ᱯᱩᱨᱟᱹ ᱢᱟᱱᱮ ᱟᱲᱟᱜᱽ ᱢᱟ᱾ ᱡᱮ ᱛᱮᱦᱮᱧ ᱟᱵᱚ ᱢᱟᱱᱮ ᱠᱩᱲᱤ ᱦᱚᱯᱚᱱ ᱠᱚ ᱢᱟᱲᱟᱝ ᱟᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱟᱸᱥ ᱛᱟᱦᱮᱸ ᱠᱟᱱᱟ, ᱢᱟᱱᱮ 100 ᱥᱮᱨᱢᱟ ᱯᱩᱨᱟᱹᱣ ᱛᱮ 50,000 ᱡᱟᱦᱟᱸ ᱟᱵᱚ ᱞᱚᱠᱠᱷᱚ ᱛᱟᱦᱮᱸ ᱠᱟᱱᱟ, ᱵᱟᱝᱠᱷᱟᱱ ᱵᱟᱵᱚᱱ ᱯᱩᱨᱟᱹᱣ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱤᱭᱟᱹ ᱠᱟᱱᱟ᱾ ᱟᱹᱞᱤᱧ ᱢᱟ ᱚᱱᱟ ᱵᱷᱟᱥᱚᱱ ᱮᱢ ᱠᱟᱛᱮ ᱜᱮ ᱛᱮᱦᱮᱧ ᱵᱚᱱ ᱱᱚᱣᱟ ᱢᱟᱱᱮ ᱵᱚᱱ ᱥᱮᱴᱮᱨ ᱟᱠᱟᱱᱟ᱾ ᱟᱨ ᱟᱹᱞᱤᱧᱟᱜ ᱚᱱᱟ ᱡᱟᱦᱟᱸ ᱛᱤᱱᱟᱹᱜ ᱟᱵᱚᱥᱭᱚᱠᱚᱛᱟ ᱢᱮᱱᱟᱜᱼᱟ, ᱥᱚᱢᱚᱭ ᱢᱤᱫ ᱫᱤᱱ ᱵᱟᱨᱥᱤᱧ ᱡᱟᱦᱟᱸ ᱨᱮᱜᱮ ᱞᱤᱧ ᱡᱩᱫᱤ ᱯᱷᱟᱸᱠᱟ ᱞᱤᱧ ᱛᱟᱦᱮᱱᱟ, ᱟᱹᱞᱤᱧ ᱞᱤᱧ ᱥᱮᱴᱮᱨᱚᱜᱼᱟ᱾ ᱡᱩᱫᱤ ᱱᱚᱣᱟ ᱥᱩᱨ ᱨᱮ ᱢᱮᱱᱟᱜ ᱞᱤᱧᱟ, ᱟᱹᱞᱤᱧ ᱞᱤᱧ ᱥᱮᱴᱮᱨᱚᱜᱼᱟ᱾ ᱟᱹᱞᱤᱧ ᱞᱤᱧ ᱵᱟᱰᱟᱭ ᱟᱠᱟᱫᱼᱟ, ᱟᱵᱚ ᱟᱹᱫᱤᱵᱟᱹᱥᱤ ᱠᱟᱹᱴᱤᱡ ᱱᱮᱛᱨᱤᱛᱵ ᱵᱟᱝᱠᱷᱟᱱ ᱫᱚ ᱩᱱᱠᱩ ᱫᱚ ᱵᱟᱠᱚ ᱥᱩᱨᱩᱜᱼᱟ ᱠᱟᱹᱴᱤᱡ᱾ ᱤᱦᱚ ᱢᱟ ᱪᱮᱫ ᱦᱚᱸ ᱵᱟᱝ ᱠᱟᱱᱟ᱾ ᱛᱮᱦᱮᱧ ᱯᱮ ᱪᱟᱞᱟᱣ ᱮᱱᱟ 10 ᱡᱚᱱ, ᱜᱟᱯᱟ ᱪᱟᱞᱟᱜ ᱯᱮ ᱢᱟᱱᱮ 15 ᱡᱚᱱ, 20 ᱡᱚᱱ, ᱚᱸᱰᱮ ᱦᱤᱭᱩ ᱢᱤᱫᱴᱤᱡ ᱢᱮᱱᱟᱜᱼᱟ᱾ ᱛᱩᱢᱫᱟᱜ ᱴᱟᱢᱟᱠ ᱨᱩ ᱟᱛᱮ ᱱᱚᱣᱟ ᱨᱮ ᱟᱵᱚ ᱵᱷᱟᱥᱟ ᱟᱨ ᱟᱵᱚ ᱵᱷᱟᱥᱟ ᱨᱮᱭᱟᱜ ᱯᱨᱚᱪᱟᱨ ᱯᱨᱚᱥᱟᱨ ᱨᱮ ᱱᱚᱰᱮ ᱢᱟᱱᱮ ᱵᱚᱱ ᱥᱟᱹᱢᱤᱞ ᱦᱚᱪᱚ ᱠᱚᱣᱟ ᱵᱚᱱ᱾ ᱤᱧ ᱜᱤᱧ ᱨᱩᱭᱟ ᱛᱩᱢᱫᱟᱜ ᱴᱟᱢᱟᱠ, ᱡᱩᱫᱤ ᱚᱠᱚᱭ ᱵᱟᱯᱮ ᱤᱫᱤ ᱞᱮᱫ ᱠᱷᱟᱱ᱾ ᱛᱚᱛᱷᱟᱯᱤ ᱤᱧᱤᱧ ᱠᱚᱨᱟᱣᱟ᱾ ᱪᱮᱫ ᱦᱚᱸ ᱵᱟᱝ, ᱚᱱᱟ ᱱᱤᱛᱚᱜ ᱡᱟᱦᱟᱸ ᱵᱚᱱ ᱦᱟᱛᱟᱣ ᱠᱟᱜ, ᱡᱮ ᱢᱟᱱᱮ ᱫᱩᱲᱩᱵ ᱛᱷᱤᱨ ᱢᱟᱱᱮ ᱵᱟᱝ ᱫᱚᱨᱠᱟᱨ ᱠᱟᱱᱟ᱾ ᱛᱮᱦᱮᱧ ᱟᱹᱰᱤ ᱢᱟᱨᱟᱝ ᱢᱟᱱᱮ ᱛᱮᱦᱮᱧ ᱯᱞᱟᱴᱯᱷᱚᱨᱢ ᱵᱚᱱ ᱧᱟᱢ ᱟᱠᱟᱫ, ᱢᱤᱫᱴᱤᱡ ᱯᱞᱟᱴᱯᱷᱚᱨᱢ᱾ ᱚᱱᱟᱜᱮ ᱡᱮᱛᱮ ᱨᱟᱡᱽᱱᱤᱛᱤ ᱦᱚᱲᱤᱧ ᱢᱮᱛᱟ ᱠᱚᱣᱟ, ᱢᱟᱲᱟᱝ ᱟᱯᱮ ᱵᱷᱟᱥᱟ ᱨᱮᱭᱟᱜ ᱠᱟᱹᱢᱤ ᱯᱮ ᱥᱮ, ᱚᱱᱟ ᱯᱚᱨᱮ ᱨᱟᱡᱽᱱᱤᱛᱤ ᱨᱮ ᱟᱬᱜᱚᱱ ᱯᱮ᱾ ᱟᱹᱞᱤᱧ ᱟᱠᱚ ᱪᱮᱛᱟᱱ ᱨᱮ ᱵᱷᱚᱨᱥᱟ ᱵᱟᱝ ᱵᱟᱹᱪᱩᱜᱼᱟ ᱛᱟᱹᱞᱤᱧ᱾ ᱟᱹᱞᱤᱧᱟᱜ ᱯᱩᱨᱟᱹ ᱵᱷᱚᱨᱥᱟ, ᱱᱤᱡᱮᱨᱟᱜ ᱠᱚᱱᱯᱷᱤᱰᱮᱱᱥ ᱯᱩᱨᱟᱹ ᱢᱮᱱᱟᱜᱼᱟ᱾ ᱱᱚᱣᱟ ᱵᱷᱟᱥᱟ ᱨᱮᱭᱟᱜ ᱯᱨᱚᱪᱟᱨ ᱯᱨᱚᱥᱟᱨ ᱨᱮ ᱟᱹᱞᱤᱧ ᱢᱟᱱᱮ ᱞᱤᱧ ᱥᱟᱹᱢᱤᱞ ᱫᱟᱲᱮᱭᱟᱜᱼᱟ ᱢᱮᱱᱛᱮ᱾ ᱟᱵᱚ ᱢᱟ ᱫᱤᱱ ᱠᱟᱞᱚᱢ ᱵᱚᱱ ᱢᱮᱥᱟ ᱟᱠᱟᱱ ᱜᱮᱭᱟ᱾ ᱚᱱᱟ ᱱᱤᱛᱚᱜ ᱠᱷᱚᱱ ᱱᱚᱣᱟ ᱨᱮᱭᱟᱜ ᱯᱨᱳᱜᱨᱟᱢ ᱠᱟᱨᱡᱚᱠᱨᱚᱢ ᱵᱮᱱᱟᱣ ᱢᱟ᱾ ᱢᱟᱱᱮ ᱵᱟᱵᱚᱱ ᱡᱟᱹᱯᱤᱫᱟ ᱛᱮᱦᱮᱧ ᱠᱷᱚᱱ᱾ ᱟᱨ ᱡᱟᱹᱯᱤᱫ ᱞᱮᱠᱷᱟᱱ ᱢᱟ ᱱᱚᱣᱟ ᱵᱟᱵᱚᱱ ᱠᱚᱨᱟᱣ ᱫᱟᱲᱮᱭᱟᱜᱼᱟ᱾ ᱟᱨ ᱡᱩᱫᱤ ᱚᱱᱠᱟ ᱯᱞᱟᱴᱯᱷᱚᱨᱢ ᱢᱮᱱᱟᱜᱼᱟ, ᱵᱷᱩᱵᱽᱱᱮᱥᱚᱨ ᱫᱷᱟᱹᱵᱤᱡ ᱪᱟᱞᱟᱜ ᱫᱷᱟᱹᱵᱤᱡ, ᱢᱟᱱᱮ ᱠᱮᱣᱡᱷᱚᱨ ᱫᱷᱟᱹᱵᱤᱡ ᱪᱟᱞᱟᱜ ᱫᱷᱟᱹᱵᱤᱡ, ᱱᱚᱣᱟ ᱨᱮᱱᱟᱜ ᱟᱹᱞᱤᱧ ᱯᱟᱦᱴᱟ ᱠᱷᱚᱱ ᱪᱮᱫ ᱨᱮᱦᱚᱸ ᱡᱟᱦᱟᱸ ᱛᱤᱱᱟᱹᱜ ᱟᱵᱚ ᱟᱹᱞᱤᱧᱟᱜ ᱫᱚᱨᱢᱟ ᱛᱟᱦᱮᱱᱟ, ᱚᱱᱟ ᱨᱮᱭᱟᱜ 15%, 20% ᱞᱤᱧ ᱱᱚᱣᱟ ᱠᱷᱟᱹᱛᱤᱨ᱾ ᱪᱮᱫᱟᱜ ᱫᱩᱠ ᱨᱮ ᱞᱤᱧ ᱥᱮᱴᱮᱨ ᱫᱟᱲᱮᱭᱟᱜᱼᱟ, ᱵᱟᱹᱞᱤᱧ ᱥᱮᱴᱮᱨ ᱫᱟᱲᱮᱭᱟᱜᱼᱟ, ᱚᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱜᱮᱨᱮᱱᱴᱤ ᱵᱟᱹᱪᱩᱜᱼᱟ᱾ ᱠᱟᱨᱡᱚᱠᱨᱚᱢ, ᱢᱟᱱᱮ, ᱠᱟᱹᱢᱤ ᱵᱮᱥᱛᱚ ᱵᱷᱤᱛᱤᱨ ᱨᱮ ᱚᱠᱟ ᱪᱚ ᱦᱟᱱᱛᱮ ᱱᱟᱛᱮ ᱵᱤᱱ ᱛᱟᱦᱮᱱ ᱜᱮᱭᱟ, ᱛᱚ ᱱᱚᱣᱟ ᱨᱮᱭᱟᱜ ᱠᱟᱹᱢᱤ ᱨᱮ ᱟᱹᱞᱤᱧ ᱫᱚ ᱵᱟᱹᱞᱤᱧ ᱜᱚᱲᱚ ᱫᱟᱲᱮᱭᱟᱜᱼᱟ᱾ ᱦᱩᱭᱱᱟ, ᱪᱮᱫ ᱢᱮᱱ ᱨᱮᱭᱟᱜ ᱢᱮᱱᱟᱜᱼᱟ? ᱮᱴᱟᱜ ᱦᱚᱲ ᱫᱚ ᱟᱹᱰᱤ ᱜᱟᱱ ᱵᱷᱟᱥᱚᱱ ᱠᱚ ᱢᱮᱱᱟ, ᱵᱟᱝ? ᱟᱵᱚ ᱵᱷᱤᱛᱨᱤ ᱨᱮ ᱫᱚ ᱯᱟᱦᱴᱟ ᱠᱷᱚᱱ ᱵᱷᱟᱥᱚᱱ ᱫᱚ ᱪᱮᱫ ᱠᱚ ᱵᱟᱝ ᱮᱢᱟ? ᱦᱩᱭᱩᱜᱼᱟ, ᱪᱮᱫ ᱦᱚᱸ ᱵᱟᱝᱟ, ᱯᱩᱨᱟᱹ ᱵᱚᱛᱚᱨ ᱨᱮᱭᱟᱜ ᱵᱟᱹᱪᱩᱜᱼᱟ᱾ ᱟᱯᱮ 10 ᱡᱚᱱ ᱜᱤᱫᱽᱨᱟᱹ ᱟᱯᱮ ᱢᱟᱭᱤᱱᱰ ᱢᱮᱠᱟᱯ ᱯᱮ, ᱟᱨ ᱜᱟᱹᱰᱤ ᱵᱟᱨᱭᱟ ᱠᱚᱨᱟᱣ ᱟᱠᱚ ᱵᱤᱱ, ᱟᱪᱪᱷᱟ, ᱯᱟᱨ ᱰᱮ ᱦᱤᱥᱟᱹᱵ ᱨᱮ, ᱢᱟᱱᱮ ᱛᱮᱦᱮᱧ 12ᱴᱟ ᱠᱷᱚᱱ 4ᱴᱟ ᱫᱷᱟᱹᱵᱤᱡ ᱵᱟᱨᱭᱟ ᱟᱹᱛᱩ ᱵᱚᱞᱚᱱ ᱢᱟ᱾ ᱱᱚᱝᱠᱟ ᱢᱤᱫ ᱫᱷᱟᱣ ᱛᱮ ᱡᱩᱫᱤ ᱵᱚ ᱵᱚᱞᱚ ᱞᱮᱱᱠᱷᱟᱱ ᱟᱹᱛᱩ ᱦᱚᱸ ᱵᱚᱛᱚᱨ ᱩᱛᱟᱹᱨᱚᱜᱼᱟ᱾ ᱱᱚᱣᱟ ᱨᱮᱭᱟᱜ ᱵᱟᱵᱚᱫ ᱛᱮ᱾ ᱟᱪᱪᱷᱟ, ᱚᱠᱟ ᱚᱠᱟᱨᱮ ᱢᱟᱱᱮ ᱠᱚᱢ ᱠᱚ ᱛᱟᱦᱮᱱ ᱠᱟᱱᱟ ᱥᱴᱩᱰᱮᱱᱴ, ᱩᱱᱠᱩ ᱠᱚ ᱚᱰᱚᱠᱚᱜᱼᱟ᱾ ᱟᱨ ᱚᱸᱰᱮ ᱫᱚ, ᱚᱸᱰᱮ ᱜᱮ ᱩᱱᱠᱩ ᱢᱟᱱᱮ ᱚᱞ ᱩᱛᱟᱹᱨ ᱠᱚᱣᱟ ᱯᱩᱨᱟᱹ ᱢᱟᱱᱮ ᱠᱷᱟᱛᱟ ᱨᱮ᱾ ᱠᱷᱟᱛᱟ ᱨᱮ ᱚᱞ ᱩᱛᱟᱹᱨ ᱠᱟᱛᱮ ᱩᱱᱠᱩ ᱫᱚ ᱚᱸᱰᱮ ᱜᱮ ᱢᱤᱫᱴᱤᱡ ᱟᱵᱚ ᱥᱴᱩᱰᱮᱱᱴ ᱢᱤᱫᱴᱤᱡ ᱚᱸᱰᱮ ᱫᱟᱭᱤᱛᱛᱚᱭ ᱦᱟᱛᱟᱣ ᱢᱟ, ᱡᱮ ᱱᱩᱠᱩ ᱜᱤᱫᱽᱨᱟᱹ ᱤᱧᱤᱧ ᱯᱟᱲᱦᱟᱣ ᱠᱚᱣᱟ ᱢᱮᱱᱛᱮ᱾ ᱟᱱᱨᱮᱡᱤᱥᱴᱟᱨ᱾ ᱚᱱᱠᱟ ᱡᱮ ᱢᱟᱢ ᱚᱠᱟ ᱞᱮᱠᱟ? ᱟᱱᱨᱮᱡᱤᱥᱴᱟᱨ᱾ ᱢᱟᱱᱮ ᱟᱵᱚᱨᱮᱱ ᱢᱤᱢᱤᱫᱴᱮᱱ ᱥᱴᱩᱰᱮᱱᱴ ᱢᱤᱢᱤᱫᱴᱮᱱ ᱢᱟᱪᱮᱫ ᱠᱟᱱᱟ ᱠᱚ᱾ ᱢᱤᱫ ᱦᱚᱲ, ᱱᱩᱭ ᱜᱤᱫᱽᱨᱟᱹ ᱦᱚᱸ ᱛᱮᱦᱮᱧ ᱠᱷᱚᱱ ᱢᱟᱪᱮᱫ ᱮ ᱵᱮᱱᱟᱣᱟ᱾ ᱩᱱᱤ ᱦᱚᱸ 10ᱴᱤ ᱜᱤᱫᱽᱨᱟᱹᱭ ᱯᱟᱲᱦᱟᱣ ᱫᱟᱲᱮᱭᱟᱠᱚᱣᱟ᱾ ᱟᱹᱞᱤᱧ ᱫᱚ ᱟᱹᱰᱤ ᱮᱦᱚᱵ ᱠᱷᱚᱱ, ᱢᱟᱱᱮ ᱟᱨᱟᱢᱵᱷᱚ ᱠᱷᱚᱱ, ᱢᱟᱱᱮ 86, 87 ᱠᱷᱚᱱ ᱱᱚᱣᱟ ᱵᱷᱤᱛᱤᱨ ᱛᱮᱞᱤᱧ ᱵᱚᱞᱚ ᱟᱠᱟᱱᱟ᱾ ᱟᱨ ᱱᱚᱣᱟ ᱨᱮᱱᱟᱝ ᱫᱚ ᱟᱹᱞᱤᱧᱟᱜ ᱢᱮᱫ ᱠᱷᱚᱱ ᱢᱮᱫ ᱫᱟᱜ ᱡᱚᱨᱚᱜᱼᱟ, ᱱᱚᱣᱟ ᱢᱮᱱ ᱞᱮᱠᱷᱟᱱ ᱫᱚ᱾ ᱚᱱᱟ ᱫᱷᱟᱹᱵᱤᱡ ᱛᱮ ᱱᱤᱱᱟᱹᱜ ᱫᱷᱟᱹᱵᱤᱡ ᱵᱚᱱ ᱥᱮᱴᱮᱨ ᱟᱠᱟᱱᱟ᱾ ᱮ ᱵᱷᱟᱹᱭ, ᱡᱟᱦᱟᱸᱭᱟᱜ ᱡᱟᱦᱟᱸ ᱨᱮ ᱫᱩᱞᱟᱹᱲ ᱢᱮᱱᱟᱜᱼᱟ, ᱡᱟᱦᱟᱸᱭᱟᱜ ᱡᱟᱦᱟᱸ ᱴᱷᱮᱱ ᱫᱮᱵᱛᱟᱭ ᱢᱟᱱᱟᱣ ᱟᱠᱟᱫᱮᱭᱟ, ᱚᱸᱰᱮ ᱜᱮᱥᱮ ᱵᱚᱦᱚᱜ ᱤᱭᱟᱹᱜᱼᱟ᱾ ᱮᱴᱟᱜ ᱴᱷᱮᱱ ᱵᱚᱦᱚᱜ ᱢᱟᱱᱮ ᱵᱟᱭ ᱛᱤᱨᱩᱵᱚᱜᱼᱟ, ᱛᱤᱨᱩᱵᱚᱜ ᱨᱮᱦᱚᱸ ᱧᱩᱛᱩᱢ ᱨᱮᱭᱟᱜ ᱤᱭᱟᱹ ᱛᱟᱦᱮᱱᱟ᱾ ᱚᱱᱟ ᱨᱮ ᱡᱮᱛᱮ ᱛᱮᱦᱮᱧ ᱠᱚ ᱱᱚᱰᱮ ᱡᱟᱦᱟᱸ ᱜᱮ ᱛᱮᱦᱮᱧ ᱢᱮᱱᱟᱜ ᱟᱠᱟᱫ ᱵᱚᱱᱟ, ᱢᱤᱢᱤᱫᱴᱮᱱ ᱛᱮᱦᱮᱧ ᱢᱟᱱᱮ ᱡᱟᱦᱟᱸ ᱢᱮᱱᱟᱜ ᱵᱚᱱᱟ ᱥᱴᱩᱰᱮᱱᱴ, ᱟᱯᱮ ᱵᱷᱟᱹᱵᱤ ᱠᱟᱜ ᱯᱮ ᱢᱤᱢᱤᱫᱴᱮᱱ ᱢᱟᱪᱮᱫ ᱠᱟᱱᱟ ᱯᱮ, ᱢᱤᱢᱤᱫᱴᱮᱱ ᱫᱟᱭᱤᱛᱛᱚ ᱚᱸᱰᱮ ᱠᱷᱟᱛᱟ ᱨᱮᱡᱤᱥᱴᱟᱨ ᱨᱮ ᱠᱷᱟᱛᱟ ᱯᱚᱛᱚᱵ ᱨᱮᱱᱟᱜ ᱡᱟᱦᱟᱸ ᱛᱤᱱᱟᱹᱜ ᱠᱷᱟᱛᱟ ᱯᱚᱛᱚᱵ ᱟᱵᱚᱥᱭᱚᱠᱚᱛᱟ ᱢᱮᱱᱟᱜᱼᱟ, ᱚᱱᱟ ᱞᱚᱠᱷᱚᱱ ᱵᱟᱹᱵᱩ ᱞᱤᱧ ᱞᱟᱹᱭ ᱟᱹᱞᱤᱧ ᱯᱮ, ᱠᱷᱟᱛᱟ ᱥᱟᱵ ᱯᱮ, 10 ᱡᱚᱱ 10 ᱡᱚᱱ ᱵᱚᱱ ᱮᱰ ᱠᱚ ᱠᱷᱟᱱ ᱱᱚᱣᱟ ᱨᱮᱭᱟᱜ ᱦᱩᱭᱩᱜᱼᱟ᱾ ᱟᱹᱞᱤᱧ ᱱᱤᱡᱮ ᱞᱤᱧ ᱵᱚᱞᱚᱱᱟ᱾ ᱡᱟᱦᱟᱸ ᱨᱮᱯᱮ ᱮᱠᱞᱟᱜ ᱠᱟᱱᱟ, ᱞᱚᱠᱷᱢᱚᱬ ᱵᱟᱹᱵᱩ ᱯᱷᱳᱱᱟᱭ ᱯᱮ, ᱛᱟᱨᱯᱚᱨ ᱩᱱᱤ ᱢᱟᱢᱟ ᱢᱮᱱᱟᱭᱟ, ᱡᱮᱛᱮ ᱢᱮᱱᱟᱜ ᱠᱚᱣᱟ, ᱟᱹᱞᱤᱧ ᱱᱤᱡᱮ ᱞᱤᱧ ᱥᱮᱴᱮᱨᱚᱜᱼᱟ᱾ ᱡᱩᱫᱤ ᱚᱠᱟᱨᱮ ᱵᱟᱵᱚᱱ ᱫᱟᱲᱮᱭᱟᱜ ᱠᱟᱱᱟ, ᱵᱩᱡᱷᱟᱹᱣᱮᱫ ᱵᱚᱱ, ᱚᱸᱰᱮ ᱠᱷᱚᱱ ᱟᱱᱰᱟᱨ ᱠᱟᱨᱮᱱᱴ ᱵᱟᱭ ᱥᱟᱵᱮᱜᱼᱟ, ᱚᱱᱠᱟ ᱢᱤᱢᱤᱫᱴᱮᱱ ᱟᱹᱛᱩ ᱚᱱᱠᱟ ᱢᱟᱱᱮ ᱛᱟᱦᱮᱱ ᱜᱮᱭᱟ᱾ ᱚᱱᱟ ᱫᱚ ᱚᱠᱟᱨᱮ ᱰᱷᱮᱨ ᱤᱭᱟᱹ ᱫᱷᱟᱨᱟ ᱵᱚᱱ ᱵᱩᱡᱷᱟᱹᱣᱮᱫᱼᱟ, ᱱᱚᱣᱟ ᱟᱹᱛᱩ ᱨᱮ ᱱᱤᱱᱟᱹᱜ ᱜᱤᱫᱽᱨᱟᱹ ᱢᱮᱱᱟᱜ ᱠᱚᱣᱟ, ᱢᱟᱱᱮ ᱟᱵᱚ 300-400 ᱜᱤᱫᱽᱨᱟᱹ ᱢᱮᱱᱟᱜ ᱠᱚᱣᱟ, ᱥᱴᱩᱰᱮᱱᱴ 100 ᱜᱟᱱ ᱢᱮᱱᱟᱜ ᱠᱚᱣᱟ, ᱩᱱᱠᱩ ᱵᱟᱠᱚ ᱚᱰᱚᱠᱚᱜ ᱠᱟᱱᱟ᱾ ᱚᱸᱰᱮ ᱡᱩᱫᱤ ᱚᱱᱮ ᱱᱩᱠᱩ ᱜᱤᱫᱽᱨᱟᱹ ᱫᱷᱚᱨᱮ ᱵᱟᱝ ᱜᱟᱱᱚᱜ ᱠᱟᱱᱟ, ᱱᱩᱠᱩ ᱠᱚ ᱪᱟᱞᱟᱜᱼᱟ, ᱱᱩᱠᱩ ᱫᱷᱚᱨᱮ ᱵᱟᱭ ᱜᱟᱱᱚᱜᱼᱟ, ᱟᱹᱞᱤᱧ ᱞᱤᱧ ᱪᱟᱞᱟᱜᱼᱟ᱾ ᱱᱚᱝᱠᱟ ᱵᱚᱱ ᱠᱚᱨᱟᱣᱟ᱾ ᱟᱹᱞᱤᱧ ᱱᱚᱣᱟ ᱨᱮ ᱯᱩᱨᱟᱹ ᱞᱤᱧ ᱤᱭᱟᱹ ᱫᱷᱮᱭᱟᱱ ᱟᱠᱟᱫᱼᱟ᱾ ᱫᱤᱱ ᱠᱟᱞᱚᱢ ᱠᱷᱚᱱ ᱟᱹᱞᱤᱧ ᱱᱚᱣᱟ ᱨᱮ ᱢᱟᱭᱤᱱᱰ ᱞᱤᱧ ᱢᱮᱠᱟᱯ ᱪᱟᱵᱟ ᱟᱠᱟᱫᱼᱟ ᱡᱮ ᱟᱹᱞᱤᱧ 2025 ᱨᱮ 100 ᱥᱮᱨᱢᱟ ᱯᱩᱨᱟᱹᱣ ᱨᱮ ᱱᱚᱣᱟ ᱵᱚᱱ ᱠᱚᱨᱟᱣ ᱜᱮᱭᱟ ᱡᱮᱛᱮ ᱦᱚᱲ ᱠᱚ᱾ ᱡᱩᱫᱤ ᱡᱟᱦᱟᱸ ᱛᱤᱱᱟᱹᱜ ᱥᱚᱢᱚᱭ ᱦᱩᱭᱩᱜᱼᱟ, ᱟᱹᱞᱤᱧ ᱢᱮᱱ ᱠᱟᱜ ᱜᱮ, ᱥᱚᱢᱚᱭ ᱟᱹᱞᱤᱧ ᱴᱟᱭᱤᱢ ᱞᱤᱧ ᱮᱢᱟ᱾ ᱱᱚᱣᱟ ᱢᱤᱫᱴᱤᱡ ᱟᱱᱫᱳᱞᱚᱱ ᱵᱚᱱ ᱠᱚᱨᱟᱣᱟ, ᱢᱤᱫᱴᱤᱡ ᱛᱮᱦᱮᱧ ᱫᱮᱠᱷᱟᱣ ᱟᱠᱚᱣᱟ ᱵᱚᱱ ᱢᱤᱫᱴᱤᱡ ᱦᱚᱲ, ᱟᱨ ᱱᱚᱣᱟ ᱞᱮ ᱠᱚᱨᱟᱣ ᱫᱟᱲᱮᱭᱟᱜ ᱠᱟᱱᱟ᱾ ᱠᱩᱲᱤ ᱜᱚᱲᱟ ᱵᱚᱞᱚᱱ ᱢᱟ, ᱫᱩᱲᱟ ᱵᱚᱞᱚᱱ ᱢᱟ, ᱚᱱᱟ ᱦᱚᱞᱟ ᱞᱮ ᱨᱚᱯᱚᱲ ᱠᱟᱱ ᱛᱟᱦᱮᱸᱫ ᱦᱮᱰᱠᱩᱣᱟᱴᱚᱨ ᱥᱟᱞᱟᱜ᱾ ᱡᱟᱦᱟᱸ ᱛᱤᱱᱟᱹᱜ ᱦᱩᱭᱩᱜᱼᱟ, ᱟᱹᱞᱤᱧ ᱞᱤᱧ ᱠᱚᱨᱟᱣᱟ᱾ ᱴᱷᱤᱠ ᱜᱮᱭᱟ ᱛᱚᱵᱮ? ᱟᱨ ᱪᱮᱫ ᱠᱚ ᱟᱵᱚ ᱥᱮᱫ ᱠᱷᱚᱱ ᱢᱮᱱ ᱨᱮᱱᱟᱜ ᱢᱮᱱᱟᱜᱼᱟ? ᱯᱚᱪᱟᱨᱤ ᱜᱮ ᱛᱚᱵᱮ᱾ ᱠᱩᱞᱤ ᱵᱤᱱ᱾ ᱮᱛᱚᱦᱚᱵ ᱫᱚ ᱦᱩᱱᱟᱹᱝ ᱯᱚᱛᱚᱵ ᱨᱮᱭᱟᱜ ᱴᱷᱤᱠ ᱮᱴᱠᱮᱴᱚᱬᱮ ᱦᱩᱭᱩᱜ ᱠᱟᱱᱟ᱾ ᱞᱟᱭᱵᱨᱮᱨᱤ ᱠᱚ ᱦᱩᱱᱟᱹᱝ ᱛᱟᱦᱮᱱ ᱠᱷᱟᱱ ᱟᱹᱰᱤ ᱛᱮᱫ ᱱᱟᱯᱟᱭᱚᱜᱼᱟ ᱦᱩᱱᱟᱹᱝ᱾ ᱡᱚᱛᱚ ᱢᱟᱱᱮ ᱥᱟᱯᱷᱤᱥᱤᱭᱮᱱᱴ ᱵᱟᱝ ᱞᱮ ᱧᱟᱢ ᱫᱟᱲᱮᱭᱟᱜ ᱚᱱᱟ ᱠᱚ ᱟᱵᱚᱣᱟᱜ ᱛᱤ ᱨᱮᱭᱟᱜ ᱠᱟᱛᱷᱟ ᱠᱟᱱᱟ, ᱚᱱᱟ ᱠᱚ ᱵᱟᱵᱚᱱ ᱟᱞᱳᱪᱚᱱᱟᱭᱟ᱾ ᱦᱮᱸ ᱪᱮ, ᱚᱱᱟ ᱠᱚ ᱮᱴᱟᱜ ᱦᱚᱲ ᱴᱷᱮᱱ ᱠᱚ ᱢᱮᱱᱟ᱾ ᱟᱸᱡᱚᱢ ᱵᱤᱱ, ᱚᱱᱟ ᱠᱚᱫᱚ ᱮᱴᱟᱜ ᱦᱚᱲ ᱴᱷᱮᱱ ᱠᱚ ᱢᱮᱱᱟ᱾ ᱟᱵᱚ ᱫᱚ ᱚᱲᱟᱜ ᱨᱮᱱ ᱦᱚᱲ ᱠᱟᱱᱟ ᱵᱚᱱ, ᱚᱱᱟ ᱫᱚᱵᱚᱱ ᱵᱤᱪᱟᱹᱨᱟ ᱛᱟᱭᱚᱢ᱾ ᱮᱴᱟᱜ ᱦᱚᱲ ᱴᱷᱮᱱ ᱵᱚᱱ ᱨᱚᱲ ᱫᱟᱲᱮᱭᱟᱜᱼᱟ᱾ ᱟᱵᱚ ᱫᱚ ᱚᱲᱟᱜ ᱨᱮᱱ ᱦᱚᱲ ᱠᱟᱱᱟ ᱵᱚᱱ, ᱟᱵᱚ ᱫᱚᱵᱚᱱ ᱵᱟᱲᱟᱭᱟ ᱟᱵᱚᱣᱟᱜ ᱪᱮᱫ ᱚᱥᱩᱵᱤᱫᱷᱟ ᱢᱮᱱᱟᱜᱼᱟ᱾ ᱦᱮᱸ ᱪᱮ? ᱚᱱᱟ ᱠᱚ ᱯᱷᱮᱡ ᱵᱟᱭ ᱯᱷᱮᱡ ᱵᱚᱱ ᱠᱚᱨᱟᱣᱟ᱾ ᱦᱮᱸ? ᱟᱵᱚ ᱨᱟᱭᱨᱚᱝᱯᱩᱨ ᱮᱥᱮᱢᱵᱞᱤ ᱠᱚᱱᱥᱴᱤᱴᱤᱭᱩᱥᱚᱱ ᱞᱟᱹᱜᱤᱫ ᱛᱮ ᱩᱱ ᱡᱚᱦᱚᱜ ᱨᱮ ᱛᱟᱦᱮᱱ ᱟᱹᱞᱤᱧ ᱞᱤᱧ ᱢᱮᱛᱟᱫ ᱠᱤᱱᱟ ᱢᱟᱨᱟᱝ ᱢᱟᱪᱮᱫ ᱦᱤᱥᱟᱹᱵ ᱛᱮ, ᱟᱨ ᱱᱚᱣᱟ ᱟᱵᱚ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱢᱟᱨᱟᱝ ᱢᱟᱪᱮᱫ ᱦᱤᱥᱟᱹᱵ ᱛᱮ ᱠᱟᱛᱷᱟ ᱞᱤᱧ ᱮᱢᱟᱫ ᱠᱤᱱᱟ ᱛᱟᱦᱮᱱ ᱟᱨ ᱛᱷᱩᱢ ᱞᱤᱧ ᱮᱢᱟᱫ ᱠᱤᱱᱟ ᱛᱟᱦᱮᱱ ᱡᱮ, ᱫᱟᱫᱟ, ᱱᱤᱭᱟᱹ ᱛᱷᱚᱨ ᱫᱚ ᱵᱤᱱᱤᱰ ᱨᱮ ᱟᱢ ᱱᱟᱣᱟ ᱮᱢᱮᱞᱮ ᱠᱟᱛᱮᱫ ᱮᱢ ᱦᱤᱡᱩᱜᱼᱟ ᱢᱮᱱᱛᱮ ᱞᱮ ᱥᱟᱹᱜᱩᱱ ᱫᱟᱨᱟᱢ ᱢᱮᱭᱟ ᱢᱮᱱᱛᱮ᱾ ᱚᱱᱟ ᱯᱟᱞᱮ ᱛᱮᱦᱮᱧ ᱟᱵᱚᱨᱮᱱ ᱢᱟᱱᱮ ᱵᱤᱫᱩ ᱪᱟᱸᱫᱟᱱ ᱛᱤᱠᱤᱱᱟᱜ ᱡᱟᱦᱟᱸ ᱟᱵᱚᱨᱮᱱ ᱥᱤᱠᱷᱱᱟᱹᱛ ᱵᱚᱸᱜᱟ ᱵᱤᱫᱩ ᱪᱟᱸᱫᱟᱱ ᱛᱤᱠᱤᱱᱟᱜ ᱫᱟᱫᱟ ᱪᱮᱛᱟᱱ ᱨᱮ ᱟᱥᱤᱨᱵᱟᱫᱽ ᱛᱟᱦᱮᱸᱭᱮᱱ ᱛᱮ ᱛᱮᱦᱮᱧ ᱱᱩᱠᱤᱱ ᱛᱮᱦᱮᱧ ᱟᱵᱚ ᱠᱚ ᱛᱟᱞᱟᱨᱮ ᱵᱮᱱᱟᱣ ᱠᱟᱛᱮᱫ ᱠᱤᱱ ᱦᱮᱡ ᱟᱠᱟᱱᱟ᱾ ᱟᱹᱰᱤ ᱟᱹᱰᱤ ᱥᱟᱨᱦᱟᱣ ᱚᱱᱟ᱾ ᱟᱪᱪᱷᱟ᱾ ᱴᱷᱤᱠ ᱜᱮᱭᱟ, ᱵᱟᱵᱚᱱ ᱜᱷᱟᱹᱲᱤᱡ ᱚᱱᱟ ᱤᱭᱟᱹ ᱴᱤᱯᱷᱤᱱ ᱠᱚ ᱛᱟᱦᱮᱸ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱡᱟᱭ ᱡᱤᱱ᱾ ᱡᱟᱭ ᱡᱤᱱ, ᱡᱟᱭ ᱡᱤᱱ᱾ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱡᱟᱭ ᱡᱤᱱ᱾ ᱡᱟᱭ ᱡᱤᱱ, ᱡᱟᱭ ᱡᱤᱱ᱾